ᱱᱚᱰᱮ ᱚᱠᱟ ᱢᱚᱨᱡᱚᱲᱟ ᱟᱛᱳ ᱨᱮ ᱢᱮᱞᱟ ᱦᱩᱭᱩᱜ ᱠᱟᱱᱟ, ᱟᱨ ᱱᱚᱣᱟ ᱢᱮᱞᱟ ᱨᱮᱜᱮ ᱱᱚᱜᱼᱚᱭ ᱫᱟᱬᱟ ᱵᱟᱲᱟᱭ ᱦᱩᱭᱩᱜ ᱠᱟᱱᱟ᱾ ᱚᱠᱟ ᱫᱚ ᱦᱚᱯᱟ ᱵᱮᱥᱨᱟ, ᱥᱚᱭ ᱵᱮᱥᱨᱟ ᱧᱩᱛᱩᱢ ᱛᱮ ᱱᱚᱰᱮ ᱢᱮᱞᱟ ᱦᱩᱭᱩᱜ ᱠᱟᱱᱟ, ᱚᱠᱟ ᱫᱚ ᱱᱩᱠᱤᱱ ᱟᱱᱫᱳᱞᱚᱱᱠᱟᱨᱤ ᱠᱟᱱᱟ ᱠᱤᱱ, ᱥᱚᱢᱟᱡᱽ ᱥᱩᱥᱟᱹᱨᱤᱭᱟᱹ ᱠᱤᱱ ᱛᱟᱦᱮᱸ ᱠᱟᱱᱟ᱾ ᱟᱨ ᱱᱤᱛᱚᱜ ᱟᱵᱚ ᱛᱟᱞᱟᱨᱮ ᱵᱟᱹᱱᱩᱜ ᱠᱤᱱᱟ, ᱟᱨ ᱱᱩᱠᱤᱱ ᱧᱩᱛᱩᱢ ᱛᱮᱜᱮ ᱱᱚᱰᱮ ᱢᱮᱞᱟ ᱦᱩᱭᱩᱜ ᱠᱟᱱᱟ᱾ ᱟᱨ ᱱᱚᱛᱮ ᱯᱮ ᱧᱮᱞ ᱫᱟᱲᱮᱭᱟᱠᱚ ᱠᱟᱱᱟ, ᱟᱹᱰᱤ ᱵᱷᱤᱲ ᱦᱚᱲ ᱠᱚ ᱡᱟᱨᱣᱟ ᱠᱟᱱᱟ᱾ ᱟᱨ ᱱᱚᱰᱮ ᱫᱤᱱ ᱨᱮ ᱚᱠᱟ ᱫᱚ ᱱᱚᱣᱟ ᱯᱚᱧᱪᱚᱨᱚᱥ ᱜᱟᱣᱱᱟ ᱦᱩᱭᱩᱜ ᱠᱟᱱᱟ᱾ ᱟᱨ ᱱᱚᱛᱮ ᱨᱮ ᱮᱱᱮᱡ ᱥᱮᱨᱮᱧ ᱵᱟᱞᱟ ᱢᱮᱱᱟᱜ ᱠᱚᱣᱟ, ᱟᱨᱦᱚᱸ ᱞᱟᱜᱽᱬᱮ ᱮᱱᱮᱡ᱾ ᱚᱱᱛᱮ ᱦᱚᱸᱧ ᱪᱟᱞᱟᱜ ᱠᱟᱱᱟ ᱟᱨ ᱚᱱᱛᱮ ᱧᱮᱞ ᱦᱚᱪᱚ ᱯᱮ ᱨᱮᱭᱟᱜ ᱤᱧ ᱠᱩᱨᱩᱢᱩᱴᱩᱭᱟ᱾